ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱩᱱᱤᱭᱟᱜ ᱠᱟᱛᱷᱟ ᱵᱚᱱ ᱟᱸᱡᱚᱢ ᱫᱟ, ᱩᱱᱤ ᱵᱚᱱ ᱢᱚᱦᱤᱢᱟᱣᱟᱭ ᱠᱟᱱᱟ᱾ ᱱᱚᱝᱠᱟ ᱥᱮᱫ ᱞᱮᱠᱟᱛᱮ ᱩᱱᱤᱭᱟᱜ ᱧᱩᱛᱩᱢ ᱨᱮᱭᱟᱜ ᱥᱟᱨᱦᱟᱣ ᱟᱨ ᱥᱟᱵᱟᱥᱤ ᱦᱩᱭᱩᱜ ᱠᱟᱱᱟ᱾ ᱮᱱᱛᱮ ᱟᱹᱰᱤ ᱵᱷᱟᱹᱜᱟᱱ ᱜᱮ ᱛᱤᱦᱤᱧ ᱩᱱᱤ ᱤᱥᱥᱚᱨ ᱠᱚ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ ᱠᱟᱱᱟ᱾ ᱮᱱᱛᱮ ᱢᱟᱱᱣᱟ ᱠᱚᱨᱮᱱ ᱥᱤᱨᱡᱟᱹᱣᱤᱡ ᱫᱚ ᱤᱥᱥᱚᱨ ᱠᱟᱱᱟᱭ᱾ ᱟᱨ ᱱᱚᱝᱠᱟ ᱟᱹᱰᱤ ᱟᱭᱢᱟ ᱩᱛᱟᱹᱨ ᱠᱚᱢ ᱜᱮ ᱵᱚᱭᱦᱟ ᱢᱤᱥᱨᱟ ᱟᱹᱛ ᱟᱨ ᱚᱠᱛᱮ ᱠᱚ ᱧᱟᱢ ᱫᱟ ᱡᱮ ᱠᱤ ᱤᱥᱥᱚᱨ ᱵᱟᱵᱚᱛ ᱨᱮᱠᱚ ᱦᱩᱫᱤᱥ ᱫᱟᱲᱮᱭᱟᱜ ᱠᱟᱱ᱾ ᱛᱤᱦᱤᱧ ᱟᱹᱰᱤ ᱟᱭᱢᱟ ᱩᱛᱟᱹᱨ ᱦᱩᱫᱤᱥ ᱨᱮᱜᱮ ᱢᱮᱱᱟᱜ ᱠᱚᱣᱟ, ᱤᱧ ᱚᱠᱚᱭ ᱥᱤᱨᱡᱟᱹᱣ ᱠᱤᱫᱤᱧᱟ? ᱥᱮ ᱵᱟᱰᱟᱭ ᱠᱟᱛᱮ ᱦᱚᱸ ᱩᱱᱤ ᱤᱥᱥᱚᱨ ᱵᱟᱭ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱫᱚ ᱛᱤᱦᱤᱧ ᱟᱢᱟᱜ ᱡᱤᱭᱚᱱ, ᱤᱧᱟᱹᱜ ᱡᱤᱭᱚᱱ, ᱟᱵᱚ ᱠᱚᱣᱟᱜ ᱡᱤᱭᱚᱱ ᱫᱚ ᱢᱤᱫᱴᱤᱡ ᱵᱷᱟᱹᱜᱽ ᱟᱱᱟᱜ ᱡᱤᱭᱚᱱ ᱠᱟᱱᱟ᱾ ᱮᱱᱛᱮ ᱩᱱᱤ ᱤᱥᱥᱚᱨᱮᱢ ᱜᱩᱱ ᱢᱟᱱᱟᱣ ᱰᱚᱵᱚᱜ ᱡᱚᱦᱟᱨ ᱫᱟᱲᱮᱣᱟᱭ ᱠᱟᱱᱟ᱾ ᱩᱱᱤ ᱥᱤᱥᱤᱨᱡᱟᱹᱣᱤᱡ ᱮᱢ ᱢᱟᱱᱚᱛ ᱫᱮ ᱠᱟᱱᱟ ᱟᱢᱟᱜ ᱡᱤᱭᱚᱱ ᱨᱮ᱾ ᱟᱢᱟᱜ ᱦᱚᱲᱢᱚ ᱦᱟᱹᱴᱤᱧᱮ ᱵᱮᱱᱟᱣ ᱠᱟᱜᱼᱟ, ᱟᱢᱟᱜ ᱦᱩᱫᱤᱥᱮ ᱵᱮᱱᱟᱣ ᱠᱟᱜᱼᱟ, ᱟᱨ ᱚᱱᱠᱟ ᱞᱮᱠᱟᱛᱮ ᱩᱱᱤ ᱤᱥᱥᱚᱨᱮᱢ ᱥᱟᱨᱦᱟᱣ ᱫᱮ ᱠᱟᱱᱟ᱾ ᱟᱫᱚ ᱛᱤᱦᱤᱧᱟᱜ ᱱᱚᱣᱟ ᱵᱷᱤᱰᱤᱭᱳ ᱫᱚ ᱵᱟᱝ ᱧᱮᱞᱚᱜᱼᱟ, ᱢᱮᱱᱠᱷᱟᱡ ᱤᱥᱥᱚᱨᱟᱜ ᱠᱟᱛᱷᱟ ᱵᱟᱵᱚᱛ ᱨᱮᱵᱚᱱ ᱜᱟᱯᱟᱞ ᱢᱟᱨᱟᱣᱟ ᱟᱨ ᱟᱹᱰᱤ ᱟᱭᱢᱟ ᱩᱛᱟᱹᱨ ᱵᱚᱱ ᱪᱮᱫᱟ᱾ ᱟᱨ ᱚᱱᱟ ᱠᱚ ᱠᱟᱛᱷᱟ ᱫᱚ ᱫᱷᱟᱹᱨᱛᱤ ᱛᱟᱲᱟᱢ ᱴᱩᱰᱟᱹᱝ ᱨᱮ ᱢᱤᱢᱤᱫ ᱵᱚᱭᱦᱟ ᱢᱤᱥᱨᱟ ᱠᱚ ᱞᱟᱹᱜᱤᱫ ᱚᱱᱠᱟᱱᱟᱜ ᱥᱟᱹᱵᱤᱛᱚᱜᱼᱟ᱾ ᱪᱮᱫ ᱞᱮᱠᱟ? ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱫᱷᱤᱲ ᱞᱮᱱᱠᱷᱟᱡ ᱥᱮ ᱟᱭᱢᱟ ᱩᱛᱟᱹᱨ ᱵᱚᱭᱮᱥ ᱩᱢᱮᱨ ᱦᱩᱭ ᱞᱮᱱᱠᱷᱟᱡ, ᱩᱱ ᱡᱚᱠᱷᱮᱡ ᱫᱷᱟᱹᱨᱛᱤ ᱛᱟᱲᱟᱢ ᱞᱟᱹᱜᱤᱫ ᱡᱟᱸᱜᱟ ᱠᱚᱢᱡᱳᱨᱚᱜᱼᱟ ᱟᱨ ᱞᱟᱦᱟ ᱥᱮᱫ ᱞᱟᱦᱟᱜ ᱞᱟᱹᱜᱤᱫ ᱢᱤᱫᱴᱮᱡ ᱥᱟᱥᱟᱵ ᱞᱟᱹᱜᱤᱫ ᱴᱷᱮᱸᱜᱟ ᱥᱟᱵ ᱠᱟᱛᱮ, ᱴᱷᱮᱸᱜᱟ ᱛᱤᱨᱩᱵ ᱠᱟᱛᱮ ᱫᱷᱟᱹᱨᱛᱤ ᱛᱟᱲᱟᱢ ᱦᱩᱭᱩᱜᱼᱟ, ᱥᱮ ᱛᱤᱸᱜᱩ ᱫᱟᱲᱮᱭᱟᱜᱼᱟ, ᱥᱮ ᱩᱱᱤ ᱫᱚᱭ ᱛᱟᱲᱟᱢ ᱫᱟᱲᱮᱭᱟᱜᱼᱟ᱾ ᱚᱱᱮ ᱚᱱᱠᱟ ᱜᱮ ᱫᱷᱚᱨᱚᱢ ᱨᱮ ᱚᱠᱚᱭ ᱠᱚᱢᱡᱳᱨᱚᱜ ᱠᱟᱱᱟ, ᱦᱚᱭ ᱡᱚᱝ ᱡᱤᱭᱚᱱ ᱨᱮ, ᱤᱥᱥᱚᱨ ᱥᱮᱵᱟ ᱫᱮᱣᱟ ᱡᱤᱭᱚᱱ ᱨᱮ ᱟᱨ ᱵᱤᱥᱣᱟᱹᱥ ᱨᱮᱭᱟᱜ ᱡᱤᱭᱚᱱ ᱨᱮ ᱚᱠᱚᱭ ᱠᱚᱢᱡᱳᱨᱚᱜ ᱠᱟᱱᱟ, ᱩᱱᱤ ᱫᱚ ᱱᱚᱣᱟ ᱠᱟᱛᱷᱟ ᱥᱮᱫ ᱞᱮᱠᱟᱛᱮ ᱢᱤᱫᱴᱮᱡ ᱛᱤᱨᱩᱵ ᱠᱟᱛᱮ, ᱥᱟᱵ ᱠᱟᱛᱮ ᱚᱱᱟ ᱱᱚᱣᱟ ᱫᱷᱟᱹᱨᱛᱤᱭ ᱛᱟᱲᱟᱢ ᱫᱟᱲᱮᱭᱟᱜᱼᱟ, ᱱᱚᱣᱟ ᱫᱷᱟᱹᱨᱛᱤ ᱨᱮ ᱞᱟᱦᱟ ᱥᱮᱫ ᱮ ᱛᱟᱲᱟᱢ ᱫᱟᱲᱮᱭᱟᱜᱼᱟ ᱟᱨ ᱚᱱᱠᱟ ᱞᱮᱠᱟᱛᱮ ᱤᱥᱥᱚᱨᱮ ᱢᱟᱱᱚᱛ ᱫᱟᱲᱮᱣᱟᱭᱟ᱾ ᱟᱨ ᱡᱚᱛᱚ ᱵᱟᱹᱭᱨᱤ ᱠᱚᱣᱟᱜ ᱢᱩᱥᱠᱤᱞ ᱠᱷᱚᱡ ᱟᱨ ᱟᱭᱢᱟ ᱨᱚᱠᱚᱢᱟᱜ ᱫᱩᱠ ᱟᱨ ᱵᱷᱟᱵᱽᱱᱟ ᱠᱷᱚᱡ ᱟᱨ ᱟᱭᱢᱟ ᱨᱚᱠᱚᱢᱟᱜ ᱥᱟᱱᱛᱷᱟᱣ ᱠᱷᱚᱡ ᱤᱥᱥᱚᱨᱮ ᱵᱟᱧᱪᱟᱣᱮᱭᱟ᱾ ᱪᱮᱫᱟᱜ ᱛᱮ ᱩᱱᱤ ᱫᱚ ᱤᱥᱥᱚᱨᱟᱜ ᱠᱟᱛᱷᱟ ᱨᱮᱭ ᱯᱟᱹᱛᱭᱟᱹᱣ ᱠᱟᱱᱟ ᱟᱨ ᱩᱱᱤ ᱫᱚ ᱚᱱᱟ ᱥᱮᱫ ᱞᱮᱠᱟᱛᱮ ᱪᱮᱫ ᱞᱮᱠᱟ ᱴᱷᱮᱸᱜᱟ ᱥᱟᱵ ᱠᱟᱛᱮ ᱩᱱᱤᱭ ᱛᱤᱨᱩᱵᱚᱜ ᱠᱟᱱ ᱟᱨᱮ ᱛᱟᱲᱟᱢ ᱫᱟᱲᱮᱭᱟᱜ ᱠᱟᱱ, ᱚᱱᱮ ᱚᱱᱠᱟ ᱜᱮ ᱱᱚᱣᱟ ᱠᱟᱛᱷᱟ ᱨᱮ ᱵᱤᱥᱣᱟᱹᱥ ᱞᱮᱱᱠᱷᱟᱱ, ᱦᱚᱭ ᱡᱚᱝ ᱥᱮᱫ ᱞᱮᱠᱟᱛᱮ ᱟᱨ ᱵᱤᱥᱣᱟᱹᱥ ᱥᱮᱫ ᱞᱮᱠᱟᱛᱮ ᱩᱱᱤ ᱫᱚᱭ ᱞᱟᱦᱟᱜᱼᱟ᱾ ᱪᱮᱫᱟᱜ ᱛᱮ ᱚᱱᱟ ᱥᱚᱱᱚᱛ ᱠᱟᱛᱷᱟ ᱨᱮ ᱢᱤᱫᱴᱮᱡ ᱵᱤᱥᱣᱟᱹᱥ ᱢᱮᱱᱟᱜ ᱛᱟᱭᱟ ᱟᱨ ᱚᱱᱟ ᱵᱤᱥᱣᱟᱹᱥ ᱜᱮ ᱩᱱᱤ ᱫᱚ ᱢᱚᱡᱽ ᱴᱷᱟᱹᱭ ᱨᱮ ᱟᱹᱭᱩᱨᱮᱭᱟ᱾ ᱟᱫᱚ ᱫᱩᱞᱟᱹᱲᱤᱭᱟᱹ ᱵᱚᱭᱦᱟ ᱟᱨ ᱢᱤᱥᱨᱟ, ᱱᱚᱣᱟ ᱵᱷᱤᱰᱤᱭᱳ ᱡᱩᱫᱤ ᱟᱢ ᱟᱭᱢᱟ ᱫᱤᱱ ᱠᱷᱚᱱ ᱮᱢ ᱧᱮᱞ ᱫᱟ ᱥᱮ ᱯᱟᱹᱦᱤᱞ ᱫᱚᱢᱮᱢ ᱧᱮᱞ ᱫᱟ ᱟᱢ, ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮᱭᱟᱜ ᱵᱷᱤᱰᱤᱭᱳ ᱠᱚ ᱟᱢ ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ ᱟᱨ ᱚᱱᱠᱟ ᱥᱮᱫ ᱞᱮᱠᱟᱛᱮ ᱤᱥᱚᱨᱟᱜ ᱠᱟᱛᱷᱟ ᱯᱟᱥᱱᱟᱣ ᱢᱮ᱾ ᱛᱮᱦᱮᱧᱟᱜ ᱱᱚᱣᱟ ᱵᱷᱤᱰᱤᱭᱳ ᱫᱚ ᱵᱟᱝ ᱧᱮᱞᱚᱜ ᱠᱟᱱᱟ, ᱢᱮᱱᱠᱷᱟᱱ ᱟᱞᱮᱭᱟᱜ ᱟᱭᱢᱟ ᱩᱛᱟᱹᱨ ᱵᱷᱤᱰᱤᱭᱳ ᱠᱚ ᱢᱮᱱᱟᱜᱼᱟ, ᱡᱮ ᱠᱤ ᱚᱱᱟᱨᱮ ᱟᱭᱢᱟ ᱩᱛᱟᱹᱨ ᱤᱥᱚᱨᱟᱜ ᱠᱟᱛᱷᱟ ᱵᱟᱵᱚᱫ ᱨᱮ ᱞᱟᱹᱭ ᱦᱩᱭ ᱠᱟᱱᱟ᱾ ᱚᱱᱟ ᱠᱚ ᱡᱩᱫᱤ ᱟᱢ ᱵᱷᱤᱡᱤᱴ ᱠᱟᱛᱮ ᱮᱢ ᱧᱮᱞ ᱞᱮᱠᱷᱟᱡ ᱢᱤᱢᱤᱫ ᱵᱷᱤᱰᱤᱭᱳ, ᱥᱟᱹᱨᱤᱜᱮ ᱟᱢ ᱞᱟᱹᱜᱤᱫ ᱟᱥ ᱟᱨ ᱵᱷᱚᱨᱥᱟ ᱞᱮ ᱟᱹᱭᱠᱟᱹᱣ ᱮᱫᱟ᱾ ᱟᱢᱟᱜ ᱜᱷᱟᱨᱚᱸᱡᱽ ᱞᱟᱹᱜᱤᱫ, ᱟᱢᱟᱜ ᱡᱤᱭᱚᱱ ᱞᱟᱹᱜᱤᱫ ᱢᱤᱫᱴᱮᱡ ᱵᱟᱧᱪᱟᱣ ᱨᱮᱭᱟᱜ ᱫᱷᱟᱨᱟ ᱥᱟᱹᱵᱤᱛᱚᱜᱼᱟ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ ᱟᱨ ᱟᱸᱡᱚᱢ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱚᱨ ᱟᱡ ᱮ ᱟᱹᱭᱩᱨᱮᱫ ᱵᱚᱱ ᱠᱟᱱᱟ, ᱟᱡ ᱮ ᱜᱚᱲᱚ ᱟᱵᱚᱱ ᱠᱟᱱᱟ᱾ ᱮᱱᱛᱮᱫ ᱛᱮᱦᱮᱧ ᱟᱹᱰᱤ ᱟᱭᱢᱟ ᱩᱛᱟᱹᱨ ᱢᱟᱱᱣᱟ ᱠᱚ ᱢᱮᱱᱟᱜ ᱠᱚᱣᱟ, ᱛᱮᱦᱮᱧ ᱤᱥᱚᱨ ᱵᱟᱵᱚᱫ ᱨᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱤᱧ ᱚᱠᱚᱭ ᱵᱮᱱᱟᱣ ᱠᱟᱹᱫᱤᱧᱟ? ᱤᱧ ᱫᱚ ᱪᱮᱫ ᱞᱟᱹᱜᱤᱫ ᱮ ᱵᱮᱱᱟᱣ ᱠᱟᱹᱫᱤᱧᱟ? ᱤᱧ ᱫᱚ ᱪᱮᱫ ᱞᱟᱹᱜᱤᱫ ᱮ ᱫᱚᱦᱚ ᱠᱟᱹᱫᱤᱧᱟ? ᱪᱮᱫ ᱞᱟᱹᱜᱤᱫ ᱮ ᱠᱩᱞ ᱠᱟᱹᱫᱤᱧᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ? ᱚᱱᱟ ᱵᱟᱵᱚᱫ ᱨᱮ ᱵᱟᱭ ᱦᱩᱫᱤᱥ ᱫᱟᱲᱮᱭᱟᱜ ᱠᱟᱱᱟ᱾ ᱪᱮᱫ ᱤᱧ ᱪᱤᱠᱟᱭᱟ ᱛᱮᱦᱮᱧ? ᱟᱫᱚ ᱟᱹᱣᱲᱤ ᱯᱟᱹᱛᱷᱟᱹᱣᱲᱤ ᱠᱟᱹᱢᱤ ᱨᱮᱜᱮ ᱢᱮᱱᱟᱭᱟ, ᱟᱫᱚ ᱟᱹᱣᱲᱤᱭᱟᱜ ᱦᱩᱫᱤᱥ ᱨᱮᱜᱮ ᱢᱮᱱᱟᱭᱟ, ᱟᱫᱚ ᱟᱹᱣᱲᱤᱭᱟᱜ ᱠᱟᱹᱢᱤ ᱨᱮᱜᱮ ᱢᱮᱱᱟᱭᱟ᱾ ᱵᱟᱹᱲᱤᱡ ᱜᱟᱛᱮ ᱠᱚ ᱛᱩᱞᱩᱡ ᱜᱮ ᱥᱤᱧ ᱟᱨ ᱧᱤᱫᱟᱹᱭ ᱫᱟᱬᱟᱱ ᱠᱟᱱᱟ᱾ ᱢᱮᱱᱠᱷᱟᱱ ᱥᱟᱹᱨᱤᱭᱟᱜ ᱥᱮᱫ ᱞᱮᱠᱟᱛᱮ ᱛᱮᱦᱮᱧᱮᱢ ᱦᱩᱫᱤᱥ ᱞᱮᱠᱷᱟᱡ, ᱤᱥᱚᱨ ᱫᱚ ᱥᱟᱱᱟᱭᱮᱫᱮ ᱠᱟᱱᱟ ᱟᱢ ᱩᱱᱤ ᱢᱟᱱᱚᱛᱮ᱾ ᱟᱫᱚ ᱛᱮᱦᱮᱧ ᱚᱠᱚᱭ ᱞᱟᱝ ᱢᱟᱱᱚᱛᱮᱭᱟ, ᱱᱚᱣᱟ ᱵᱟᱵᱚᱛ ᱨᱮ ᱵᱟᱰᱟᱭ ᱟᱹᱰᱤ ᱡᱟᱹᱨᱩᱲ ᱜᱮᱭᱟ᱾ ᱚᱠᱚᱭ ᱛᱮᱦᱮᱧ ᱟᱢᱮ ᱥᱤᱨᱡᱟᱹᱣ ᱠᱟᱜ ᱢᱮ, ᱩᱱᱤ ᱜᱮᱢ ᱢᱟᱱᱚᱛᱮᱭᱟ᱾ ᱚᱠᱚᱭ ᱟᱢ ᱟᱹᱠᱤᱞ ᱟᱨ ᱵᱩᱫᱽᱫᱷᱤ ᱮᱢᱟᱢ ᱠᱟᱱ, ᱩᱱᱤ ᱜᱮᱢ ᱢᱟᱱᱚᱛᱮᱭᱟ᱾ ᱚᱠᱚᱭ ᱥᱤᱧ ᱧᱤᱫᱟᱹ ᱟᱢᱟᱜ ᱜᱷᱟᱨᱚᱸᱡᱽ, ᱟᱢᱨᱮᱱ ᱜᱤᱫᱽᱨᱟᱹ ᱠᱚᱭ ᱧᱮᱞᱮᱫ ᱠᱚ, ᱩᱱᱤ ᱜᱮᱢ ᱢᱟᱱᱚᱛᱮᱭᱟ᱾ ᱫᱤᱱᱟᱹᱢ ᱫᱤᱱ ᱚᱠᱚᱭ ᱥᱟᱦᱮᱫ ᱮ ᱮᱢᱟᱢ ᱠᱟᱱ, ᱩᱱᱤ ᱜᱮ ᱟᱢᱮᱢ ᱢᱟᱱᱚᱛᱮᱭᱟ᱾ ᱟᱨ ᱟᱢᱟᱜ ᱡᱤᱭᱚᱱ ᱨᱮ ᱟᱢ ᱩᱱᱤ ᱯᱟᱹᱦᱤᱞ ᱴᱷᱟᱹᱭ, ᱯᱟᱹᱦᱤᱞ ᱡᱟᱭᱜᱟ ᱟᱢᱮᱢ ᱮᱢᱟᱣᱟᱭᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ 143 ᱦᱟᱹᱴᱤᱧ, ᱟᱨ ᱯᱟᱲᱦᱟᱣ ᱛᱮᱫ ᱫᱚ ᱛᱮᱥᱟᱨ ᱠᱟᱹᱞᱤ, ᱢᱮᱛᱟᱜ ᱢᱮ ᱵᱷᱚᱡᱚᱱ ᱥᱚᱝᱦᱤᱛᱟ 143 ᱚᱫᱷᱭᱟᱭ, ᱟᱨ ᱯᱟᱲᱦᱟᱣ ᱛᱮᱫ ᱫᱚ 3 ᱠᱟᱹᱞᱤ᱾ ᱚᱸᱰᱮ ᱫᱚ ᱱᱚᱝᱠᱟ ᱚᱞ ᱠᱟᱱᱟ, ᱦᱤᱱᱫᱤ ᱛᱤᱧ ᱯᱟᱲᱦᱟᱣ ᱛᱟᱵᱚᱱᱟ, "शत्रु तो मेरे प्राण का ग्राहक हुआ है, उसने मुझे चूर करके मिट्टी में मिलाया है और मुझे ढेर दिन के मरे हुओं के समान अंधेरे स्थान में डाल दिया है।" ᱥᱟᱱᱛᱟᱲᱤ ᱛᱮ ᱱᱚᱝᱠᱟᱭ ᱢᱮᱱᱫᱟ, "ᱮᱱᱛᱮ ᱵᱟᱹᱭᱨᱤ ᱫᱚ ᱤᱧᱟᱹᱜ ᱡᱤᱣᱤᱭᱮ ᱥᱟᱱᱛᱷᱟᱣ ᱟᱠᱟᱫ ᱛᱤᱧᱟᱹ, ᱤᱧᱟᱹᱜ ᱡᱤᱭᱚᱱ ᱫᱚ ᱚᱛ ᱨᱮ ᱪᱟᱠᱟᱪᱩᱱ ᱟᱠᱟᱫ ᱛᱤᱧᱟᱹ, ᱡᱩᱜᱽ ᱨᱮᱱ ᱜᱚᱡ ᱦᱚᱲ ᱠᱚ ᱞᱮᱠᱟ ᱧᱩᱛ ᱡᱟᱭᱜᱟ ᱨᱮ ᱵᱮᱨᱮᱞ ᱚᱪᱚ ᱟᱠᱟᱫᱤᱧᱟ᱾ ᱫᱩᱞᱟᱹᱲᱤᱭᱟᱹ ᱵᱚᱭᱦᱟ, ᱛᱤᱦᱤᱧ ᱱᱚᱣᱟ ᱫᱟᱣᱩᱫ ᱥᱮᱨᱮᱧ ᱠᱚ ᱯᱩᱛᱷᱤ ᱨᱮᱵᱚᱱ ᱧᱮᱞ ᱮᱫᱟ, ᱫᱟᱣᱩᱫ ᱫᱚ ᱟᱭᱟᱜ ᱡᱤᱭᱚᱱ ᱨᱮ ᱤᱥᱥᱚᱨᱮ ᱥᱟᱨᱦᱟᱣ ᱫᱮ ᱠᱟᱱᱟ, ᱢᱟᱱᱚᱛ ᱫᱮ ᱠᱟᱱᱟᱭ, ᱟᱨ ᱠᱚᱭᱡᱚᱝ ᱨᱮᱭᱟᱜ ᱡᱤᱭᱚᱱ ᱛᱟᱦᱮᱸ ᱠᱟᱱ ᱛᱟᱭᱟ᱾ ᱫᱟᱣᱩᱫ ᱫᱚ ᱤᱥᱥᱚᱨ ᱞᱟᱹᱜᱤᱫ ᱥᱤᱧ ᱧᱤᱫᱟᱹ ᱚᱬᱦᱮ ᱥᱟᱨᱦᱟᱣ ᱫᱮ ᱠᱟᱱ ᱛᱟᱦᱮᱸᱱᱟ᱾ ᱪᱟᱦᱮ ᱫᱚ ᱫᱩᱠ ᱨᱮᱭ ᱛᱟᱦᱮᱱ ᱠᱟᱱ ᱛᱟᱦᱮᱸᱫ ᱩᱱᱤ, ᱪᱟᱦᱮ ᱫᱚ ᱥᱩᱠ ᱨᱮᱭ ᱛᱟᱦᱮᱱ ᱠᱟᱱ ᱛᱟᱦᱮᱸᱫ ᱩᱱᱤ᱾ ᱟᱨ ᱫᱟᱣᱩᱫᱟᱜ ᱡᱤᱭᱚᱱ ᱨᱮ ᱩᱱᱤ ᱟᱹᱰᱤ ᱟᱭᱢᱟ ᱩᱛᱟᱹᱨ ᱠᱟᱹᱭ ᱜᱷᱟᱹᱴ ᱨᱮᱦᱚᱸᱭ ᱛᱟᱦᱮᱸ ᱠᱟᱱᱟ, ᱢᱮᱱᱠᱷᱟᱱ ᱚᱱᱟ ᱠᱷᱚᱡ ᱤᱥᱥᱚᱨᱮ ᱵᱟᱧᱪᱟᱣ ᱠᱮᱫᱮᱭᱟ ᱟᱨ ᱡᱚᱛᱚ ᱠᱟᱹᱭ ᱠᱚᱭ ᱤᱠᱟᱹ ᱞᱮᱫ ᱛᱟᱭᱟ ᱟᱨ ᱟᱹᱰᱤ ᱢᱚᱡᱽ ᱡᱤᱭᱚᱱ ᱩᱱᱤ ᱮᱢᱟᱣᱟᱫᱮ ᱛᱟᱦᱮᱸᱱᱟ᱾ ᱟᱫᱚ ᱱᱚᱰᱮ ᱛᱤᱦᱤᱧ ᱫᱟᱣᱩᱫᱟᱜ ᱡᱤᱭᱚᱱ ᱨᱮ ᱟᱹᱰᱤ ᱫᱩᱠ ᱨᱮᱭᱟᱜ ᱥᱚᱢᱚᱭ ᱦᱮᱡ ᱠᱟᱱᱟ, ᱢᱩᱥᱠᱤᱞ ᱨᱮᱭᱟᱜ ᱚᱵᱚᱥᱛᱟ ᱦᱮᱡ ᱠᱟᱱᱟ᱾ ᱟᱫᱚ ᱱᱚᱣᱟ ᱢᱩᱥᱠᱤᱞ ᱚᱵᱚᱥᱛᱟ ᱨᱮ, ᱱᱚᱣᱟ ᱢᱩᱥᱠᱤᱞ ᱯᱚᱨᱤᱥᱛᱷᱤᱛᱤ ᱨᱮ ᱫᱟᱣᱩᱫ ᱫᱚ ᱮᱴᱟᱜ ᱥᱮᱫ ᱵᱟᱭ ᱨᱩᱣᱟᱹᱲ ᱠᱟᱱᱟ, ᱮᱴᱟᱜ ᱠᱚᱨᱮ ᱵᱟᱭ ᱵᱷᱚᱨᱥᱟᱣ ᱠᱟᱱᱟ, ᱩᱱᱤ ᱤᱥᱥᱚᱨᱮ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱢᱮᱱᱫᱟᱭ, ᱱᱚᱝᱠᱟᱱ ᱥᱚᱢᱚᱭ ᱨᱮ ᱵᱚᱞᱮ ᱦᱮᱡ ᱯᱟᱲᱟᱣ ᱠᱟᱱᱟ, ᱵᱚᱞᱮ ᱟᱹᱰᱤ ᱥᱚᱢᱚᱥᱥᱟ, ᱟᱹᱰᱤ ᱫᱩᱠ, ᱟᱹᱰᱤ ᱛᱟᱠᱞᱤᱯ ᱨᱮᱭ ᱯᱟᱲᱟᱣ ᱠᱟᱱᱟ᱾ ᱱᱚᱰᱮᱭ ᱢᱮᱱᱫᱟ, ᱮᱱᱛᱮ ᱵᱟᱹᱭᱨᱤ ᱫᱚ ᱤᱧᱟᱹᱜ ᱡᱤᱣᱤᱭᱮ ᱥᱟᱱᱛᱷᱟᱣ ᱟᱠᱟᱫ ᱛᱤᱧᱟᱹ᱾ ᱢᱮᱱᱫᱟᱭ, ᱥᱚᱭᱛᱟᱱᱟᱜ ᱱᱚᱰᱮ ᱠᱟᱹᱢᱤ ᱠᱚᱵᱚᱱ ᱧᱮᱞᱟ᱾ ᱢᱮᱱᱫᱟᱭ, ᱵᱟᱹᱭᱨᱤ ᱫᱚ ᱤᱧᱟᱹᱜ ᱡᱤᱣᱤᱭᱮ ᱥᱟᱱᱛᱷᱟᱣ ᱟᱠᱟᱫ ᱛᱤᱧᱟᱹ, ᱟᱨ ᱫᱚᱥᱟᱨᱟᱜ ᱫᱚᱵᱚᱱ ᱧᱮᱞ ᱮᱫᱟ, ᱟᱨ ᱤᱧᱟᱹᱜ ᱡᱤᱭᱚᱱ ᱫᱚ ᱚᱛ ᱨᱮ ᱪᱟᱠᱷᱱᱟ ᱪᱩᱨ ᱟᱠᱟᱫ ᱛᱤᱧᱟᱹ, ᱟᱨ ᱡᱩᱜᱽ ᱨᱮᱱ ᱜᱚᱡ ᱦᱚᱲ ᱠᱚ ᱞᱮᱠᱟ ᱤᱧᱟᱹᱜ ᱡᱤᱭᱚᱱ ᱫᱚ ᱧᱩᱛ ᱡᱟᱭᱜᱟ ᱨᱮ ᱫᱚᱦᱚ ᱟᱠᱟᱫ ᱛᱤᱧᱟᱹ᱾ ᱱᱚᱰᱮ ᱥᱟᱭᱛᱟᱱᱟᱜ ᱠᱟᱹᱢᱤ ᱵᱟᱵᱚᱫ ᱨᱮᱵᱚᱱ ᱦᱩᱫᱤᱥ ᱟᱨ ᱵᱚᱱ ᱜᱟᱯᱟᱞ ᱢᱟᱨᱟᱣ ᱞᱮᱠᱷᱟᱡ, ᱥᱟᱭᱛᱟᱱ ᱫᱚ ᱢᱟᱱᱣᱟ ᱡᱤᱭᱚᱱ ᱱᱚᱣᱟ ᱯᱟᱨᱴ ᱨᱮᱵᱚᱱ ᱧᱮᱞ ᱮᱫᱟ, ᱱᱚᱣᱟ ᱠᱟᱹᱞᱤ ᱨᱮ, ᱢᱮᱛᱟᱜ ᱢᱮ ᱱᱚᱣᱟ ᱥᱮᱨᱮᱧ ᱠᱚ ᱯᱩᱛᱷᱤ 143 ᱦᱟᱹᱴᱤᱧ ᱟᱨ ᱱᱚᱣᱟ ᱛᱮᱥᱟᱨ ᱠᱟᱹᱞᱤ ᱨᱮ, ᱱᱚᱣᱟ ᱯᱟᱨᱴ ᱨᱮ ᱛᱮᱦᱮᱧ ᱟᱵᱚ ᱵᱚᱱ ᱧᱮᱞ ᱫᱟᱲᱮᱭᱟᱜ ᱠᱟᱱᱟ, ᱱᱚᱣᱟ ᱯᱟᱨᱴ ᱨᱮᱵᱚᱱ ᱧᱮᱞ ᱫᱟᱲᱮᱭᱟᱜ ᱠᱟᱱᱟ ᱥᱟᱭᱛᱟᱱᱟᱜ ᱯᱮᱭᱟ ᱠᱟᱹᱢᱤ᱾ ᱥᱟᱭᱛᱟᱱᱟᱜ ᱟᱹᱰᱤ ᱢᱟᱨᱟᱝ ᱯᱮᱭᱟ ᱠᱟᱹᱢᱤ ᱧᱟᱢᱚᱜᱚᱜ ᱠᱟᱱᱟ᱾ ᱟᱫᱚ ᱚᱱᱟ ᱦᱤᱱᱫᱤ ᱨᱮ, ᱚᱱᱟ ᱦᱤᱱᱫᱤ ᱠᱟᱹᱞᱤ ᱛᱮ ᱚᱠᱟ ᱚᱞ ᱠᱟᱱ, ᱦᱤᱱᱫᱤ ᱛᱮ ᱚᱠᱟ ᱠᱟᱹᱞᱤ ᱚᱞ ᱠᱟᱱ, ᱚᱱᱟ ᱵᱟᱵᱚᱛ ᱠᱷᱚᱡ ᱛᱷᱚᱲᱟ ᱵᱚᱱ ᱛᱚᱨᱡᱚᱢᱟ ᱞᱮᱜᱟᱭᱟ᱾ ᱢᱮᱱᱫᱟᱭ, "शत्रु तो मेरे प्राण का ग्राहक हुआ है।" ᱢᱮᱱᱫᱟᱭ, ᱵᱟᱹᱭᱨᱤ ᱫᱚ ᱤᱧᱟᱹᱜ ᱡᱤᱭᱚᱱ ᱨᱮᱱ, ᱤᱧᱟᱹᱜ ᱡᱤᱣᱤ ᱨᱮᱱ ᱪᱤᱞᱤ? ᱩᱱᱤ ᱜᱨᱟᱦᱚᱠ ᱮ ᱦᱩᱭ ᱠᱟᱱᱟ, ᱠᱟᱥᱴᱚᱢᱟᱨ ᱮ ᱦᱩᱭ ᱠᱟᱱᱟ᱾ ᱟᱨ ᱫᱚᱥᱟᱨᱟᱜ ᱢᱮᱱᱫᱟ, "उसने मुझे चूर करके मिट्टी में मिलाया है", ᱟᱨ ᱩᱱᱤ ᱫᱚ ᱪᱟᱠᱱᱟ ᱪᱩᱨ ᱠᱟᱛᱮ ᱤᱧ ᱫᱚ ᱦᱟᱥᱟ ᱨᱮᱭ ᱢᱤᱞᱟᱹᱣ ᱠᱟᱹᱫᱤᱧᱟ᱾ "और मुझे ढेर दिन के मरे हुओं के समान अंधेरे स्थान में डाल दिया है", ᱢᱮᱱᱫᱟ ᱟᱹᱰᱤ ᱟᱭᱢᱟ ᱫᱤᱱ ᱨᱮ ᱜᱚᱡ ᱟᱠᱟᱱ ᱦᱚᱲ ᱠᱚ ᱞᱮᱠᱟ ᱧᱩᱛ ᱡᱟᱭᱜᱟ ᱨᱮ ᱪᱮᱫ ᱞᱮᱠᱟ ᱜᱚᱡ ᱦᱚᱲ ᱠᱚᱠᱚ ᱛᱟᱦᱮᱱᱟ, ᱟᱨ ᱚᱱᱠᱟᱱ ᱡᱟᱭᱜᱟ ᱨᱮ ᱤᱧᱮ ᱫᱚᱦᱚ ᱠᱟᱹᱫᱤᱧᱟ᱾ ᱫᱩᱞᱟᱹᱲᱤᱭᱟᱹ ᱵᱚᱭᱦᱟ ᱢᱤᱥᱨᱟ, ᱫᱟᱣᱩᱫ ᱟᱛᱢᱟ ᱥᱮᱫ ᱞᱮᱠᱟᱛᱮ ᱠᱚᱭ ᱡᱚᱝ ᱮᱫ ᱠᱟᱱ ᱛᱟᱦᱮᱸᱱᱟ, ᱟᱨ ᱚᱱᱟ ᱟᱛᱢᱟ ᱥᱮᱫ ᱞᱮᱠᱟᱛᱮ ᱠᱚᱭ ᱡᱚᱝ ᱨᱮ ᱛᱤᱦᱤᱧ ᱤᱥᱥᱚᱨᱟᱜ ᱥᱮ ᱚᱱᱟ ᱟᱛᱢᱟ ᱥᱮᱫ ᱞᱮᱠᱟᱛᱮ ᱠᱚᱭ ᱡᱚᱝ ᱨᱮ ᱤᱥᱥᱚᱨᱟᱜ ᱢᱟᱨᱟᱝ ᱫᱩᱞᱟᱹᱲ ᱛᱤᱦᱤᱧ ᱚᱱᱟ ᱡᱷᱟᱞᱠᱟᱜ ᱠᱟᱱᱟ, ᱟᱨ ᱥᱟᱭᱛᱟᱱᱟᱜ ᱠᱟᱹᱢᱤ ᱠᱚ ᱚᱸᱰᱮ ᱯᱩᱥᱴᱟᱹᱣ ᱛᱮᱵᱚᱱ ᱧᱮᱞ ᱫᱟᱲᱮᱭᱟᱜ ᱠᱟᱱᱟ᱾ ᱛᱚᱵᱮ ᱱᱚᱣᱟ ᱯᱟᱴ ᱠᱷᱚᱡ ᱛᱤᱦᱤᱧ ᱟᱵᱚᱣᱟᱜ ᱡᱤᱭᱚᱱ ᱨᱮ ᱪᱮᱪᱮᱫ ᱞᱟᱹᱜᱤᱫ ᱟᱹᱰᱤ ᱯᱮᱭᱟ ᱠᱟᱛᱷᱟ, ᱟᱹᱰᱤ ᱤᱢᱯᱚᱨᱴᱮᱱᱴ ᱠᱟᱛᱷᱟ ᱛᱤᱦᱤᱧ ᱟᱵᱚ ᱵᱚᱱ ᱪᱮᱫ ᱫᱟᱲᱮᱭᱟᱜ ᱠᱟᱱᱟ᱾ ᱟᱨ ᱚᱱᱟ ᱯᱮᱭᱟ ᱠᱟᱛᱷᱟ ᱫᱚ ᱠᱟᱱᱟ ᱥᱟᱭᱛᱟᱱᱟᱜ ᱯᱮᱭᱟ ᱠᱟᱹᱢᱤ᱾ ᱛᱤᱦᱤᱧ ᱱᱚᱣᱟ ᱵᱟᱵᱚᱛ ᱨᱮ ᱡᱩᱫᱤ ᱟᱸᱡᱚᱢ ᱠᱟᱛᱮᱡ ᱟᱢᱮᱢ ᱥᱚᱱᱛᱚᱨ ᱞᱮᱱᱠᱷᱟᱡ, ᱥᱟᱭᱛᱟᱱᱟᱜ ᱯᱮᱭᱟ ᱠᱟᱹᱢᱤ ᱠᱷᱚᱡ ᱟᱢ ᱫᱚ ᱵᱟᱧᱪᱟᱣᱮᱢ ᱧᱟᱢ ᱫᱟ᱾ ᱢᱮᱱᱫᱟᱭ, ᱵᱟᱹᱭᱨᱤ ᱫᱚ ᱪᱮᱫ ᱠᱟᱱᱟᱭ? ᱪᱤᱞᱤ ᱠᱟᱱᱟᱭ ᱟᱢᱨᱮᱱ? ᱚᱱᱮ ᱫᱚᱠᱟᱱ ᱨᱮ ᱦᱟᱛᱟᱣ ᱠᱚᱠᱚ ᱪᱟᱞᱟᱜ, ᱟᱫᱚ ᱩᱱᱠᱩ ᱫᱚ ᱪᱤᱞᱤ ᱠᱚ ᱢᱮᱛᱟ ᱠᱚᱣᱟ? ᱠᱟᱥᱴᱚᱢᱟᱨ᱾ ᱫᱚᱠᱟᱱ ᱨᱮ ᱯᱚᱭᱥᱟ ᱤᱫᱤᱭᱮᱫᱟ ᱟᱨ ᱚᱸᱰᱮ ᱡᱤᱱᱤᱥ ᱠᱚᱭ ᱦᱟᱛᱟᱣ ᱮᱫᱟ᱾ ᱟᱫᱚ ᱩᱱᱤ ᱫᱚ ᱚᱸᱰᱮᱱᱤᱡ ᱜᱨᱟᱦᱚᱠ ᱠᱟᱱᱟᱭ, ᱠᱟᱥᱴᱚᱢᱟᱨ ᱠᱟᱱᱟᱭ᱾ ᱢᱮᱱᱫᱟᱭ ᱚᱱᱠᱟᱜᱮ ᱵᱟᱹᱭᱨᱤ ᱫᱚ ᱟᱢᱟᱜ ᱡᱤᱭᱚᱱ ᱨᱮ ᱡᱩᱫᱤ ᱠᱚᱭ ᱡᱚᱝ ᱠᱚ, ᱟᱢᱟᱜ ᱡᱤᱭᱚᱱ ᱨᱮ ᱡᱩᱫᱤ ᱵᱤᱥᱣᱟᱹᱥ ᱠᱚ, ᱟᱢᱟᱜ ᱡᱤᱭᱚᱱ ᱨᱮ ᱡᱩᱫᱤ ᱫᱮᱣᱟ ᱥᱮᱣᱟ ᱠᱚ ᱵᱟᱝ ᱛᱟᱦᱮᱱ ᱠᱷᱟᱡ, ᱩᱱᱤ ᱫᱚ ᱟᱢᱟᱜ ᱡᱤᱣᱤ ᱦᱟᱛᱟᱣᱤᱡ ᱨᱮᱱ ᱠᱟᱥᱴᱚᱢᱟᱨ ᱮ ᱦᱩᱭᱩᱜᱼᱟ᱾ ᱟᱨ ᱫᱚᱥᱟᱨᱟᱜ ᱮ ᱢᱮᱱᱫᱟ ᱪᱮᱫ? ᱟᱢ ᱪᱟᱠᱱᱟ ᱪᱩᱨ ᱠᱟᱛᱮ ᱦᱟᱥᱟ ᱨᱮᱭ ᱢᱤᱞᱟᱹᱣ ᱫᱟᱲᱮᱭᱟᱢᱟ᱾ ᱥᱚᱭᱛᱟᱱ ᱫᱚ ᱚᱱᱠᱟᱱᱤᱡ ᱠᱟᱱᱟᱭ᱾ ᱟᱢ ᱫᱚ ᱡᱚᱛᱚ ᱜᱷᱟᱹᱲᱤᱡ ᱟᱢᱟᱜ ᱡᱤᱣᱤ ᱦᱟᱛᱟᱣ ᱥᱟᱱᱟᱭᱮᱫᱮ ᱠᱟᱱᱟ ᱟᱨ ᱟᱢ ᱦᱟᱥᱟ ᱨᱮ ᱢᱤᱞᱟᱹᱣ ᱥᱟᱱᱟᱭᱮᱫᱮ ᱠᱟᱱᱟ᱾ ᱟᱨ ᱜᱚᱡ ᱦᱚᱲ ᱠᱚ ᱧᱩᱛ ᱡᱟᱭᱜᱟ ᱨᱮ ᱪᱮᱫ ᱞᱮᱠᱟ ᱠᱚ ᱯᱟᱲᱟᱣ ᱦᱩᱣᱟ ᱠᱚ ᱛᱟᱦᱮᱱ, ᱵᱟᱝ ᱫᱚ ᱩᱱᱤ ᱫᱚᱭ ᱨᱚᱲ ᱫᱟᱲᱮᱭᱟᱜ, ᱵᱟᱝ ᱫᱚ ᱩᱱᱤ ᱫᱚᱭ ᱞᱟᱸᱫᱟ ᱫᱟᱲᱮᱭᱟᱜ, ᱵᱟᱝ ᱫᱚ ᱡᱟᱦᱟᱸᱭ ᱛᱩᱞᱩᱡ ᱮ ᱨᱚᱯᱚᱲ ᱜᱟᱞᱢᱟᱨᱟᱣ ᱫᱟᱲᱮᱭᱟᱜ, ᱣᱟᱨᱛᱟᱞᱟᱯ ᱫᱟᱲᱮᱭᱟᱜ, ᱚᱱᱠᱟ ᱪᱮᱫ ᱜᱮ ᱵᱟᱝ᱾ ᱜᱚᱡ ᱠᱟᱱᱟᱭ, ᱜᱚᱡ ᱜᱮᱭ ᱛᱟᱦᱮᱱᱟ ᱜᱚᱡ ᱦᱚᱲ ᱫᱚ᱾ ᱢᱮᱱᱫᱟᱭ ᱚᱱᱠᱟ ᱜᱮ ᱟᱢᱟᱜ ᱡᱤᱭᱚᱱ ᱫᱚ ᱧᱩᱛ ᱡᱟᱭᱜᱟ ᱨᱮ ᱟᱹᱣᱲᱤ ᱜᱮᱭ ᱫᱚᱦᱚ ᱠᱟᱛᱟᱢᱟ᱾ ᱛᱚᱵᱮ ᱥᱟᱭᱛᱟᱱ ᱱᱚᱰᱮ ᱱᱚᱜᱼᱚ ᱱᱚᱣᱟ ᱠᱚᱭ ᱠᱟᱹᱢᱤ ᱫᱟᱲᱮᱭᱟᱜᱼᱟ᱾ ᱪᱮᱫ? ᱯᱟᱹᱦᱤᱞᱟᱜ ᱫᱚᱵᱚᱱ ᱧᱮᱞ ᱮᱫᱟ, ᱟᱢᱟᱜ ᱡᱤᱣᱤ ᱦᱟᱛᱟᱣᱤᱡ ᱨᱮᱱ ᱢᱤᱫᱴᱮᱡ ᱠᱟᱥᱴᱚᱢᱟᱨ ᱵᱮᱱᱟᱣ ᱠᱟᱛᱮ ᱦᱤᱡᱩᱜᱼᱟ, ᱟᱢᱟᱜ ᱡᱤᱣᱤ ᱦᱟᱛᱟᱣ ᱛᱟᱢᱟ᱾ ᱫᱚᱥᱟᱨ ᱫᱚ ᱪᱟᱠᱱᱟ ᱪᱩᱨ ᱠᱟᱛᱮ ᱟᱢ ᱦᱟᱥᱟ ᱨᱮᱭ ᱢᱤᱞᱟᱹᱣ ᱩᱛᱟᱹᱨ ᱠᱟᱢᱟ᱾ ᱟᱨ ᱟᱢ ᱫᱚ ᱛᱮᱥᱟᱨᱟᱜ ᱫᱚ ᱚᱱᱮ ᱜᱚᱡ ᱦᱚᱲ ᱠᱚ ᱞᱮᱠᱟ ᱧᱩᱛ ᱡᱟᱭᱜᱟ ᱨᱮᱭ ᱫᱚᱦᱚ ᱠᱟᱢᱟ᱾ ᱟᱢᱟᱜ ᱡᱤᱭᱚᱱ ᱨᱮ ᱠᱚᱭ ᱡᱚᱝ, ᱟᱢᱟᱜ ᱡᱤᱭᱚᱱ ᱨᱮ ᱵᱤᱥᱣᱟᱹᱥ, ᱟᱢᱟᱜ ᱡᱤᱭᱚᱱ ᱨᱮ ᱤᱥᱥᱚᱨ ᱫᱮᱣᱟ ᱥᱮᱣᱟ, ᱟᱢᱟᱜ ᱡᱤᱭᱚᱱ ᱨᱮ ᱤᱥᱥᱚᱨ ᱢᱟᱱᱚᱛ ᱡᱩᱫᱤ ᱵᱟᱝ ᱛᱟᱦᱮᱸ ᱞᱮᱱᱠᱷᱟᱡ, ᱫᱩᱞᱟᱹᱲᱤᱭᱟᱹ ᱵᱚᱭᱦᱟ ᱟᱨ ᱢᱤᱥᱨᱟ, ᱛᱮᱦᱮᱧ ᱱᱚᱣᱟ ᱠᱟᱹᱞᱤ ᱨᱮ ᱥᱟᱭᱛᱟᱱᱟᱜ ᱯᱮᱭᱟ ᱠᱟᱹᱢᱤ ᱡᱷᱟᱞᱠᱟᱜ ᱠᱟᱱᱟ, ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ᱾ ᱩᱱᱤ ᱥᱟᱭᱛᱟᱱ ᱫᱚ ᱟᱢᱟᱜ ᱡᱤᱣᱤ ᱦᱟᱛᱟᱣᱤᱡ ᱨᱮᱱ ᱠᱟᱥᱴᱚᱢᱟᱨ ᱞᱮᱠᱟᱭ ᱦᱤᱡᱩᱜᱼᱟ ᱟᱨᱮ ᱦᱟᱛᱟᱣᱟ᱾ ᱟᱢ ᱫᱚ ᱪᱟᱠᱱᱟ ᱪᱩᱨ ᱪᱟᱵᱟ ᱢᱮᱭᱟᱭ᱾ ᱪᱟᱠᱱᱟ ᱪᱩᱨ ᱪᱟᱵᱟ ᱞᱮᱢ ᱠᱷᱟᱡ ᱵᱟᱝ ᱫᱚ ᱜᱷᱟᱨᱚᱸᱡᱽ ᱮᱢ ᱪᱟᱞᱟᱣ ᱫᱟᱲᱮᱭᱟᱜᱼᱟ, ᱵᱟᱝ ᱫᱚ ᱜᱤᱫᱽᱨᱟᱹ ᱠᱚᱢ ᱧᱮᱞ ᱫᱟᱲᱮᱭᱟᱠᱚ, ᱵᱟᱝ ᱫᱚ ᱟᱢᱟᱜ ᱜᱮᱢ ᱠᱟᱹᱢᱤ ᱫᱟᱲᱮᱭᱟᱜᱼᱟ, ᱟᱨ ᱵᱟᱝ ᱫᱚ ᱟᱢᱟᱜ ᱯᱚᱨᱤᱵᱟᱨ ᱜᱮᱢ ᱪᱟᱞᱟᱣ ᱫᱟᱲᱮᱭᱟᱜᱼᱟ᱾ ᱟᱨ ᱱᱚᱝᱠᱟᱱ ᱯᱚᱨᱤᱥᱛᱷᱤᱛᱤ ᱟᱢᱟᱜ ᱡᱤᱭᱚᱱ ᱨᱮ ᱦᱤᱡᱩᱜᱼᱟ, ᱟᱢᱟᱜ ᱚᱲᱟᱜ ᱫᱩᱣᱟᱹᱨ ᱫᱚ ᱱᱚᱝᱠᱟᱭ ᱵᱮᱱᱟᱣ ᱜᱚᱫ ᱠᱟᱜᱼᱟ, ᱢᱮᱛᱟᱜ ᱢᱮ ᱜᱚᱡ ᱦᱚᱲ ᱠᱚ ᱫᱚᱦᱚ ᱟᱠᱟᱫ ᱠᱚ ᱞᱮᱠᱟ ᱠᱷᱟᱱᱰᱟᱦᱟᱨ ᱡᱟᱭᱜᱟ, ᱫᱟᱸᱫᱮᱨ ᱡᱟᱭᱜᱟᱭ ᱵᱮᱱᱟᱣ ᱜᱚᱫ ᱠᱟᱜᱼᱟ᱾ ᱛᱮᱦᱮᱧ ᱱᱚᱣᱟ ᱵᱟᱵᱚᱛ ᱨᱮ ᱦᱩᱫᱤᱥ ᱞᱮᱜᱟᱭ ᱢᱮ᱾ ᱛᱮᱦᱮᱧ ᱵᱷᱟᱹᱜᱽ ᱟᱱᱟᱜ ᱡᱤᱭᱚᱱ ᱠᱟᱱᱟ, ᱚᱱᱟ ᱤᱭᱟᱹᱛᱮ ᱛᱮᱦᱮᱧ ᱱᱚᱝᱠᱟᱱᱟᱜ ᱥᱚᱱᱚᱛ ᱠᱟᱛᱷᱟ ᱦᱚᱛᱮ ᱛᱮ ᱢᱤᱫᱴᱮᱡ ᱵᱟᱧᱪᱟᱣ ᱨᱮᱭᱟᱜ ᱠᱟᱛᱷᱟ ᱠᱚ ᱵᱟᱰᱟᱭ ᱠᱟᱛᱮ ᱥᱚᱱᱛᱚᱨᱮᱫ ᱵᱚᱱ ᱠᱟᱱᱟ ᱤᱥᱥᱚᱨ, ᱚᱣᱟᱨᱮᱫ ᱵᱚᱱ ᱠᱟᱱᱟ ᱤᱥᱥᱚᱨ᱾ ᱟᱫᱚ ᱟᱢ ᱪᱮᱫ ᱞᱮᱠᱟᱢ ᱦᱩᱫᱤᱥ ᱫᱟ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱡᱤᱭᱚᱱ ᱨᱮ? ᱱᱚᱣᱟ ᱠᱟᱛᱷᱟ ᱠᱚ ᱵᱟᱰᱟᱭ ᱠᱟᱛᱮ ᱛᱮᱦᱮᱧ ᱥᱚᱱᱛᱚᱨᱚᱜ ᱦᱩᱭᱩᱜ ᱛᱟᱢᱟ, ᱟᱹᱠᱤᱞ ᱟᱨ ᱵᱩᱫᱽᱫᱷᱤ ᱟᱯᱱᱟᱨ ᱦᱩᱭᱩᱜ ᱛᱟᱢᱟ᱾ ᱤᱥᱥᱚᱨ ᱫᱚ ᱟᱡ ᱛᱮᱫ ᱜᱮ ᱦᱮᱡ ᱠᱟᱛᱮ ᱵᱟᱭ ᱥᱟᱵ ᱜᱚᱫ ᱢᱮᱭᱟ ᱟᱨᱮ ᱚᱣᱟᱨ ᱢᱮᱭᱟ᱾ ᱩᱱᱤ ᱫᱚ ᱱᱚᱜᱼᱚ ᱱᱚᱝᱠᱟ ᱥᱮᱫ ᱞᱮᱠᱟᱛᱮ ᱛᱤᱭ ᱞᱟᱦᱟᱣ ᱠᱟᱜ ᱟᱢᱟᱜ ᱜᱷᱟᱨᱚᱸᱡᱽ ᱵᱟᱧᱪᱟᱣ ᱞᱟᱹᱜᱤᱫ᱾ ᱟᱫᱚ ᱱᱚᱣᱟ ᱠᱟᱛᱷᱟ ᱟᱸᱡᱚᱢ ᱠᱟᱛᱮ ᱦᱚᱸ ᱡᱩᱫᱤ ᱛᱮᱦᱮᱧᱮᱢ ᱤᱜᱽᱱᱳᱨ ᱠᱷᱟᱡ, ᱡᱩᱫᱤ ᱛᱮᱦᱮᱧᱮᱢ ᱤᱱᱠᱟᱨ ᱠᱷᱟᱡ, ᱡᱩᱫᱤ ᱛᱮᱦᱮᱧᱮᱢ ᱵᱟᱝ ᱠᱷᱟᱱ, ᱤᱧ ᱫᱚ ᱵᱟᱹᱧ ᱟᱸᱡᱚᱢᱟ ᱱᱚᱣᱟ ᱠᱟᱛᱷᱟ ᱫᱚ, ᱛᱚᱵᱮ ᱥᱟᱹᱨᱤᱜᱮ ᱚᱱᱟ ᱜᱚᱡ ᱦᱚᱲ ᱠᱚ ᱫᱚᱦᱚ ᱠᱟᱠᱚ ᱚᱱᱟ ᱠᱷᱟᱱᱰᱟᱦᱟᱨ ᱡᱟᱭᱜᱟ ᱞᱮᱠᱟᱜᱮ ᱟᱢᱟᱜ ᱜᱷᱟᱨᱚᱸᱡᱽ, ᱟᱢᱟᱜ ᱵᱮᱠᱛᱤᱜᱚᱛ ᱡᱤᱭᱚᱱ ᱟᱨ ᱟᱢᱟᱜ ᱯᱟᱨᱤᱵᱟᱨᱤᱠ ᱡᱤᱭᱚᱱ ᱫᱚ ᱚᱱᱮ ᱚᱱᱠᱟ ᱦᱩᱭᱩᱜᱼᱟ᱾ ᱟᱨᱮ ᱪᱟᱠᱱᱟ ᱪᱩᱨ ᱪᱟᱵᱟ ᱜᱚᱫ ᱠᱟᱢᱟ ᱟᱨ ᱟᱢᱟᱜ ᱡᱤᱣᱤ ᱦᱟᱛᱟᱣ ᱨᱮᱱ ᱠᱟᱥᱴᱚᱢᱟᱨ ᱮ ᱵᱮᱱᱟᱣ ᱠᱟᱛᱮ ᱦᱤᱡᱩᱜᱼᱟ᱾ ᱪᱮᱫ ᱞᱮᱠᱟ ᱫᱚᱠᱟᱱ ᱨᱮ ᱟᱢ ᱯᱚᱭᱥᱟᱢ ᱤᱫᱤᱭᱮᱫᱟ ᱟᱨ ᱡᱟᱦᱟᱱᱟᱜ ᱡᱟᱹᱨᱩᱲᱟᱢ ᱠᱟᱱᱟ ᱥᱚᱭᱫᱟ, ᱥᱩᱱᱩᱢ ᱪᱚ, ᱥᱟᱵᱚᱱ ᱪᱚ, ᱩᱛᱩ ᱛᱮᱭᱟᱜ ᱪᱚ, ᱢᱟᱹᱨᱤᱪ ᱪᱚ, ᱢᱚᱥᱞᱟ ᱪᱚ, ᱪᱮᱫ ᱪᱚ ᱜᱷᱟᱨᱚᱸᱡᱽ ᱨᱮᱭᱟᱜ ᱡᱟᱹᱨᱩᱲᱟᱜ ᱠᱟᱱᱟ, ᱚᱱᱮ ᱚᱱᱠᱟ ᱠᱟᱥᱴᱚᱢᱟᱨ ᱵᱮᱱᱟᱣ ᱠᱟᱛᱮ ᱫᱚᱠᱟᱱ ᱨᱮ ᱦᱟᱛᱟᱣ ᱮᱢ ᱪᱟᱞᱟᱜ ᱠᱟᱱ, ᱚᱱᱮ ᱚᱱᱠᱟ ᱜᱮ ᱡᱤᱣᱤ ᱦᱟᱛᱟᱣ ᱥᱚᱭᱛᱟᱱ ᱟᱢᱟᱜ ᱡᱤᱭᱚᱱ ᱨᱮ ᱦᱤᱡᱩᱜᱼᱟ᱾ ᱢᱤᱫ ᱨᱚᱠᱚᱢ ᱚᱱᱮ ᱚᱱᱠᱟᱱᱤᱡ ᱠᱟᱱᱟᱭ ᱩᱱᱤ ᱫᱚ, ᱟᱢᱟᱜ ᱡᱤᱣᱤ ᱛᱤᱱ ᱨᱮ ᱦᱟᱛᱟᱣᱟ ᱛᱤᱱ ᱨᱮ ᱵᱟᱝ, ᱛᱤᱱ ᱨᱮ ᱦᱟᱛᱟᱣᱟ ᱛᱤᱱ ᱨᱮ ᱵᱟᱝ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱫᱚᱵᱚᱱ ᱦᱩᱫᱤᱥᱟ, ᱱᱚᱜᱼᱚᱭ ᱵᱚᱱ ᱧᱮᱞᱮᱫ ᱠᱟᱱ ᱜᱮᱭᱟ ᱛᱤᱱᱟᱹᱜ ᱛᱟᱠᱞᱤᱯ ᱨᱮᱭᱟᱜ ᱡᱤᱭᱚᱱ ᱠᱟᱱᱟ᱾ ᱢᱤᱫ ᱨᱚᱠᱚᱢ ᱫᱤᱱ ᱠᱚ ᱵᱟᱝ ᱛᱟᱦᱮᱱ ᱠᱟᱱᱟ, ᱢᱩᱥᱠᱤᱞᱟᱜ ᱠᱚ ᱦᱤᱡᱩᱜ ᱠᱟᱱᱟ, ᱫᱩᱠ ᱛᱟᱠᱞᱤᱯ ᱠᱚ ᱦᱮᱡ ᱯᱟᱲᱟᱜ ᱠᱟᱱᱟ᱾ ᱟᱨ ᱱᱚᱣᱟ ᱨᱮ ᱛᱮᱦᱮᱧ ᱟᱵᱚ ᱥᱚᱱᱛᱚᱨᱚᱜ ᱟᱹᱰᱤ ᱡᱟᱹᱨᱩᱲ ᱠᱟᱱ ᱜᱮᱭᱟ᱾ ᱤᱥᱚᱨ ᱫᱚ ᱱᱚᱜᱼᱚᱭ ᱟᱹᱰᱤ ᱢᱚᱡᱽ ᱟᱹᱛ ᱟᱨ ᱚᱠᱛᱮᱭ ᱮᱢ ᱠᱟᱱᱟ, ᱟᱭᱟᱜ ᱥᱚᱱᱚᱛ ᱠᱟᱛᱷᱟᱭ ᱟᱢ ᱥᱮᱫ ᱮ ᱞᱟᱦᱟᱣ ᱠᱟᱜᱼᱟ᱾ ᱪᱟᱦᱮ ᱫᱚ ᱟᱡ ᱨᱮᱱ ᱜᱩᱛᱤ ᱦᱚᱛᱮ ᱛᱮ ᱚᱱᱟ ᱫᱚ ᱞᱟᱹᱭᱟᱹᱜ ᱠᱟᱱ, ᱥᱮ ᱪᱟᱦᱮ ᱫᱚ ᱟᱢ ᱛᱮ ᱟᱢᱮᱢ ᱯᱟᱲᱦᱟᱣ ᱠᱟᱛᱮ ᱮᱢ ᱵᱟᱰᱟᱭ ᱠᱟᱜ ᱥᱮᱢ ᱟᱸᱡᱚᱢ ᱠᱟᱜ ᱱᱚᱣᱟ ᱵᱷᱤᱰᱤᱭᱳ ᱦᱚᱛᱮ ᱛᱮ, ᱛᱮᱦᱮᱧ ᱱᱚᱝᱠᱟ ᱥᱮᱫ ᱞᱮᱠᱟᱛᱮ ᱟᱢᱟᱜ ᱡᱤᱭᱚᱱ ᱵᱟᱧᱪᱟᱣ ᱥᱟᱱᱟᱭᱮᱫᱮ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱢ ᱡᱟᱦᱟᱸ ᱴᱷᱟᱹᱭ ᱟᱨ ᱡᱟᱭᱜᱟ ᱨᱮᱱ ᱠᱟᱱ ᱜᱮᱭᱟᱢ, ᱪᱟᱦᱮ ᱫᱚ ᱟᱢᱟᱜ ᱜᱷᱟᱨᱚᱸᱡᱽ ᱨᱮ ᱪᱟᱞᱟᱣᱮᱱ ᱫᱤᱱ ᱠᱚᱨᱮ ᱯᱟᱥᱮᱡ ᱤᱥᱥᱚᱨ ᱠᱚᱭ ᱡᱚᱝ ᱫᱮᱣᱟ ᱥᱮᱣᱟ ᱨᱮ ᱵᱟᱢ ᱢᱟᱱᱚᱛ ᱫᱟᱲᱮ ᱠᱟᱣᱫᱮᱭᱟ, ᱵᱟᱢ ᱥᱟᱨᱦᱟᱣ ᱫᱟᱲᱮ ᱠᱟᱣᱫᱮᱭᱟ, ᱵᱟᱢ ᱥᱮᱣᱟ ᱫᱮᱣᱟ ᱫᱟᱲᱮ ᱠᱟᱣᱫᱮᱭᱟ, ᱟᱨ ᱯᱟᱹᱦᱤᱞ ᱴᱷᱟᱹᱭ ᱯᱟᱹᱦᱤᱞ ᱡᱟᱭᱜᱟ ᱵᱟᱢ ᱮᱢ ᱫᱟᱲᱮ ᱠᱟᱣᱫᱮᱭᱟ, ᱛᱚᱵᱮ ᱚᱱᱟ ᱠᱚ ᱡᱚᱛᱚ ᱦᱩᱫᱤᱥ ᱠᱟᱛᱮ ᱛᱮᱦᱮᱧ ᱤᱥᱥᱚᱨ ᱴᱷᱮᱡ ᱠᱟᱥᱛᱟᱜ ᱢᱮ ᱟᱨ ᱤᱥᱥᱚᱨ ᱴᱷᱮᱡ ᱨᱩᱣᱟᱹᱲ ᱢᱮ᱾ ᱩᱱᱤ ᱢᱟᱱᱚᱛᱮᱢ, ᱩᱱᱤ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱥᱟᱹᱨᱤᱜᱮ ᱟᱢᱟᱜ ᱡᱤᱭᱚᱱᱮ ᱵᱟᱧᱪᱟᱣ ᱛᱟᱢᱟ, ᱥᱟᱹᱨᱤᱜᱮ ᱟᱢᱮ ᱚᱣᱟᱨ ᱢᱮᱭᱟ ᱟᱨ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱟᱹᱰᱤ ᱢᱟᱨᱟᱝ ᱵᱚᱫᱚᱞ, ᱢᱮᱛᱟᱜ ᱢᱮ ᱨᱟᱹᱥᱠᱟᱹ ᱨᱮᱭᱟᱜ ᱵᱚᱫᱚᱞ, ᱢᱮᱛᱟᱜ ᱢᱮ ᱥᱩᱞᱩᱠ ᱟᱨ ᱥᱟᱱᱛᱤ ᱨᱮᱭᱟᱜ ᱵᱚᱫᱚᱞ ᱦᱤᱡᱩᱜᱼᱟ᱾ ᱛᱮᱦᱮᱧ ᱟᱯᱮ ᱡᱚᱛᱚ ᱠᱚ ᱢᱚᱡᱽ ᱯᱮ ᱛᱟᱦᱮᱱᱟ᱾ ᱟᱫᱚ ᱛᱮᱦᱮᱧ ᱱᱚᱣᱟ ᱵᱷᱤᱰᱤᱭᱳ ᱨᱮᱭᱟᱜ ᱱᱚᱣᱟ ᱠᱚ ᱠᱟᱛᱷᱟ, ᱥᱚᱱᱚᱛ ᱠᱟᱛᱷᱟ ᱵᱟᱵᱚᱛ ᱨᱮ ᱚᱠᱟ ᱵᱚᱱ ᱜᱟᱯᱟᱞᱢᱟᱨᱟᱣ ᱠᱮᱫ ᱟᱨ ᱱᱚᱣᱟ ᱚᱠᱟ ᱪᱤᱪᱤᱫ ᱟᱜ ᱧᱟᱢ ᱠᱟᱱ, ᱱᱚᱣᱟ ᱵᱟᱵᱚᱛ ᱨᱮ ᱟᱵᱮᱱ ᱡᱩᱨᱤᱯᱟᱹᱨᱤ ᱦᱩᱫᱤᱥ ᱵᱮᱱ, ᱟᱢᱨᱮᱱ ᱜᱤᱫᱽᱨᱟᱹ ᱠᱚ ᱪᱮᱫ ᱟᱠᱚ ᱢᱮ, ᱟᱨ ᱟᱢ ᱢᱚᱱᱮ ᱢᱚᱱᱮᱛᱮ ᱦᱩᱫᱤᱥ ᱟᱨ ᱜᱟᱸᱰᱚᱱ ᱢᱮ ᱱᱚᱣᱟ᱾ ᱛᱮᱦᱮᱧ ᱥᱟᱹᱨᱤᱜᱮ ᱟᱢᱟᱜ ᱡᱤᱭᱚᱱ ᱞᱟᱹᱜᱤᱫ ᱱᱚᱣᱟ ᱫᱚ ᱵᱟᱧᱪᱟᱣ ᱨᱮᱭᱟᱜ ᱟᱫᱷᱟᱨ ᱠᱟᱱᱟ᱾ ᱤᱥᱥᱚᱨ ᱫᱚ ᱛᱤ ᱞᱟᱦᱟᱣ ᱠᱟᱜᱼᱟ ᱱᱚᱜᱼᱚ ᱱᱚᱝᱠᱟᱛᱮ, ᱟᱨ ᱟᱢᱮ ᱚᱣᱟᱨ ᱢᱮ ᱞᱟᱹᱜᱤᱫ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱢᱟ ᱟᱢ ᱱᱚᱣᱟ ᱦᱩᱫᱤᱥ ᱜᱟᱸᱰᱚᱱ ᱠᱟᱛᱮ ᱠᱚᱭ ᱡᱚᱝ ᱢᱮ ᱟᱨ ᱵᱤᱥᱣᱟᱹᱥ ᱛᱮ ᱠᱚᱭ ᱡᱚᱝ ᱢᱮ, ᱤᱥᱥᱚᱨ ᱫᱚ ᱟᱢᱟᱜ ᱡᱤᱭᱚᱱ ᱨᱮ ᱥᱟᱹᱨᱤ ᱜᱮ ᱚᱣᱟᱨ ᱢᱮ ᱞᱟᱹᱜᱤᱫ᱾ ᱪᱟᱦᱮ ᱫᱚ ᱟᱢᱟᱜ ᱡᱤᱭᱚᱱ ᱨᱮ ᱪᱟᱞᱟᱣᱮᱱ ᱡᱤᱭᱚᱱ ᱨᱮ ᱫᱩᱠ, ᱛᱟᱠᱞᱤᱯ, ᱠᱚᱥᱴᱚ, ᱟᱭᱢᱟ ᱢᱩᱥᱠᱤᱞ ᱠᱚ ᱛᱟᱦᱮᱸ ᱠᱟᱱᱟ, ᱚᱱᱟ ᱠᱚᱫᱚ ᱤᱠᱟᱹᱜᱼᱟ᱾ ᱫᱟᱣᱩᱫᱟᱜ ᱡᱤᱭᱚᱱ ᱨᱮ ᱡᱚᱛᱚ ᱠᱟᱹᱭ ᱜᱷᱟᱹᱴ ᱤᱠᱟᱹᱭᱮᱱᱟ, ᱫᱟᱣᱩᱫᱟᱜ ᱡᱤᱭᱚᱱ ᱨᱮ ᱢᱟᱨᱟᱝ ᱵᱚᱫᱚᱞ ᱦᱮᱡ ᱮᱱᱟ᱾ ᱚᱱᱠᱟ ᱜᱮ ᱟᱢᱟᱜ ᱡᱤᱭᱚᱱ ᱨᱮ ᱢᱟᱨᱟᱝ ᱵᱚᱫᱚᱞ ᱦᱤᱡᱩᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ᱾ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱡ ᱟᱹᱰᱤ ᱟᱹᱰᱤ ᱜᱤᱧ ᱢᱟᱱᱚᱛ ᱮᱫ ᱯᱮ ᱠᱟᱱᱟ᱾ ᱪᱮᱫᱟᱜ ᱛᱮ ᱟᱹᱰᱤ ᱟᱹᱰᱤ ᱜᱮ ᱫᱷᱚᱱᱭᱚᱵᱟᱫ ᱟᱨ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱮᱢ ᱧᱮᱞ ᱠᱟᱜᱼᱟ᱾ ᱱᱚᱣᱟ ᱡᱩᱫᱤ ᱟᱢᱟᱜ ᱜᱷᱟᱨᱚᱸᱡᱽ ᱵᱟᱵᱚᱛ ᱨᱮ ᱥᱮ ᱟᱢᱟᱜ ᱵᱮᱠᱛᱤᱜᱚᱛ ᱡᱤᱭᱚᱱ ᱵᱟᱵᱚᱛ ᱨᱮ ᱡᱟᱦᱟᱱᱟᱜ ᱠᱚᱭᱡᱚᱝ ᱱᱮᱦᱚᱨ ᱠᱚ ᱢᱮᱱᱟᱜ ᱠᱷᱟᱡ, ᱛᱚᱵᱮ ᱧᱮᱞᱚᱜ ᱠᱟᱱ ᱱᱚᱢᱵᱚᱨ ᱨᱮ ᱢᱟ ᱥᱚᱢᱯᱚᱨᱠ ᱢᱮ, ᱟᱞᱮᱭᱟᱜ ᱴᱤᱢ ᱛᱩᱞᱩᱡ ᱟᱢ ᱥᱚᱢᱯᱚᱨᱠ ᱢᱮ᱾ ᱟᱨ ᱪᱮᱫ ᱞᱮᱠᱟ ᱨᱮᱡᱤᱥᱴᱨᱮᱥᱚᱱ ᱦᱩᱭᱩᱜᱼᱟ, ᱚᱱᱟ ᱵᱟᱵᱚᱛ ᱨᱮ ᱵᱟᱰᱟᱭ ᱢᱮ ᱟᱨ ᱟᱢᱟᱜ ᱱᱮᱦᱚᱨ ᱠᱚ ᱫᱚᱦᱚᱭ ᱢᱮ᱾ ᱟᱢ ᱵᱟᱵᱚᱛ ᱨᱮᱞᱮ ᱠᱚᱭ ᱡᱚᱝᱟ, ᱟᱢᱟᱜ ᱜᱷᱟᱨᱚᱸᱡᱽ ᱨᱮᱭᱟᱜ ᱡᱟᱹᱨᱩᱲᱟᱜ ᱠᱚ ᱞᱟᱹᱜᱤᱫ ᱞᱮ ᱠᱚᱭ ᱡᱚᱝᱟ᱾ ᱮᱱᱛᱮᱫ ᱱᱚᱜᱼᱚᱭ ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱚᱠᱟ ᱛᱤᱦᱤᱧ ᱱᱚᱣᱟ ᱵᱷᱤᱰᱤᱭᱳᱢ ᱧᱮᱞᱮᱫ ᱠᱟᱱ, ᱱᱚᱣᱟ ᱫᱚ ᱢᱤᱫᱴᱤᱡ ᱟᱹᱰᱤ ᱢᱟᱨᱟᱝ ᱠᱚᱭ ᱡᱚᱝ ᱴᱤᱢ ᱠᱟᱱᱟ᱾ ᱟᱨ ᱱᱚᱣᱟ ᱨᱮ 24 ᱜᱷᱚᱱᱴᱟ ᱠᱚᱭ ᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱨ ᱱᱚᱣᱟ ᱥᱮᱫ ᱞᱮᱠᱟᱛᱮ ᱤᱥᱥᱚᱨ ᱟᱹᱰᱤ ᱢᱟᱨᱟᱝ ᱮ ᱠᱟᱹᱢᱤᱭᱮᱫᱟ᱾ ᱟᱨ ᱥᱟᱹᱨᱤᱜᱮ ᱟᱥ ᱟᱨ ᱵᱷᱚᱨᱥᱟ ᱞᱮ ᱟᱹᱭᱠᱟᱹᱣ ᱮᱫᱟ, ᱟᱢᱟᱜ ᱡᱤᱭᱚᱱ ᱨᱮᱦᱚᱸ ᱤᱥᱥᱚᱨᱮ ᱠᱟᱹᱢᱤᱭᱟ ᱟᱨ ᱟᱢᱮ ᱜᱚᱲᱚ ᱟᱢᱟ, ᱟᱢᱮ ᱟᱹᱭᱩᱨ ᱢᱮᱭᱟ᱾ ᱢᱟ ᱵᱷᱤᱰᱤᱭᱳ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱠᱟᱢ᱾ ᱡᱟᱣᱜᱮ ᱵᱷᱤᱰᱤᱭᱳ ᱠᱚ ᱟᱢᱮᱢ ᱧᱟᱢᱟ ᱟᱨ ᱤᱥᱥᱚᱨᱟᱜ ᱠᱟᱛᱷᱟ ᱥᱮᱫ ᱞᱮᱠᱟᱛᱮ ᱟᱢᱟᱜ ᱡᱤᱭᱚᱱ ᱨᱮᱦᱚᱸ ᱢᱟᱨᱟᱝ ᱵᱚᱫᱚᱞ ᱦᱤᱡᱩᱜᱼᱟ᱾ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ ᱡᱚᱭ ᱢᱟᱥᱤ ᱠᱤ᱾